ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱱᱚᱜᱼᱚᱭ ᱫᱟᱜ ᱯᱮ ᱧᱮᱞ ᱫᱟᱲᱮᱭᱟᱜ ᱠᱟᱱᱟ, ᱢᱮᱱᱫᱚ ᱱᱤᱛᱚᱜ ᱫᱚ ᱜᱟᱰᱟ ᱫᱷᱟᱨᱮ ᱥᱮᱱ ᱦᱮᱡ ᱦᱩᱭ ᱟᱠᱟᱱᱟ᱾ ᱟᱨ ᱱᱚᱛᱮ ᱨᱮ ᱢᱤᱫᱴᱟᱝ ᱥᱤᱱ ᱞᱮ ᱥᱩᱴᱤᱝ ᱞᱟᱹᱜᱤᱫᱼᱟ, ᱚᱱᱟ ᱥᱩᱴᱤᱝ ᱵᱟᱠᱷᱨᱟ ᱜᱮ ᱦᱮᱡ ᱦᱩᱭ ᱟᱠᱟᱱᱟ᱾ ᱢᱮᱱᱠᱷᱟᱱ ᱚᱠᱟ ᱥᱮᱱ ᱟᱞᱮᱨᱮᱱ ᱴᱤᱢ ᱠᱚ ᱦᱟᱱᱛᱮ ᱱᱟᱛᱮ ᱪᱟᱵᱟ ᱟᱠᱟᱱᱟ, ᱤᱧ ᱯᱟᱱᱛᱮ ᱛᱮᱦᱚᱸ ᱵᱟᱹᱧ ᱧᱟᱢᱮᱫ ᱠᱚᱣᱟ᱾ ᱤᱧ ᱱᱚᱰᱮ ᱛᱟᱞᱟ ᱜᱟᱰᱟ ᱨᱤᱧ ᱛᱤᱸᱜᱩ ᱟᱠᱟᱱᱟ, ᱢᱮᱱᱠᱷᱟᱱ ᱢᱤᱫ ᱦᱚᱲ ᱦᱟᱱᱛᱮ ᱪᱟᱞᱟᱣᱮᱱᱟᱭ, ᱢᱤᱫ ᱦᱚᱲ ᱱᱟᱛᱮ ᱪᱟᱞᱟᱣᱮᱱᱟᱭ᱾ ᱛᱤᱥ ᱨᱮᱦᱚᱸ ᱜᱟᱰᱟ ᱫᱚ ᱵᱟᱞᱮ ᱦᱮᱡ ᱞᱮᱱᱟ, ᱛᱮᱦᱮᱧ ᱡᱚᱠᱷᱚᱱ ᱞᱮ ᱦᱮᱡ ᱞᱮᱱᱟ, ᱦᱟᱱᱛᱮ ᱱᱟᱛᱮ ᱪᱟᱵᱟᱭᱮᱱᱟ ᱠᱚ᱾ ᱱᱤᱭᱟᱹ ᱢᱟᱲᱟᱝ ᱨᱮᱞᱮ ᱦᱮᱡ ᱞᱮᱱᱟ, ᱡᱚᱠᱷᱚᱱᱮ ᱵᱟᱱ ᱞᱮᱜᱼᱟᱭ, ᱜᱟᱰᱟᱭ ᱵᱟᱱ ᱞᱮᱜᱼᱟᱭ, ᱤᱱᱟᱹ ᱚᱠᱛᱚ ᱞᱮ ᱦᱮᱡ ᱞᱮᱱᱟ᱾ ᱟᱨ ᱱᱚᱜᱼᱚᱭ ᱜᱟᱰᱟ ᱵᱟᱱ ᱠᱚ ᱪᱟᱵᱟ ᱠᱟᱛᱮ ᱦᱟᱸᱜ ᱟᱸᱡᱮᱫ ᱯᱚᱨᱮ ᱫᱩᱥᱨᱟᱹ ᱞᱮ ᱦᱮᱡ ᱟᱠᱟᱱᱟ᱾ ᱫᱮᱠᱷᱤ ᱚᱠᱟ ᱥᱮᱫ ᱦᱟᱸᱜ ᱠᱚ ᱪᱟᱞᱟᱣ ᱟᱠᱟᱱᱟ, ᱯᱟᱱᱛᱮ ᱧᱟᱢ ᱞᱮᱠᱚ ᱜᱤᱧ, ᱤᱱᱟᱹ ᱛᱟᱭᱚᱢ ᱦᱟᱸᱜ ᱵᱚᱱ ᱵᱟᱲᱟᱭ ᱫᱟᱲᱮᱭᱟᱜᱼᱟ ᱚᱠᱚᱭ ᱪᱮᱫ ᱠᱟᱹᱢᱤ ᱨᱮ ᱵᱮᱥᱛᱚ ᱢᱮᱱᱟᱜ ᱠᱚ ᱛᱟᱞᱮᱭᱟ᱾ ᱥᱟᱱᱟᱢ ᱠᱚ ᱱᱩᱠᱤᱱ ᱯᱮ ᱧᱮᱞᱮᱫ ᱠᱤᱱᱟ, ᱱᱩᱠᱤᱱ ᱫᱚ ᱵᱩᱢᱵᱩᱡ ᱦᱟᱛᱣᱟ ᱠᱤᱱ ᱦᱮᱡ ᱟᱠᱟᱱᱟ᱾ ᱵᱩᱢᱵᱩᱡ ᱦᱟᱛᱣᱟ ᱠᱤᱱ ᱦᱮᱡ ᱟᱠᱟᱱᱟ᱾ ᱮ ᱵᱟᱯᱨᱮ, ᱥᱟᱹᱨᱤ ᱜᱮ, ᱥᱟᱹᱨᱤ ᱜᱮ᱾ ᱵᱩᱢᱵᱩᱡ ᱜᱮ ᱥᱮ? ᱮ ᱵᱟᱯᱨᱮ, ᱮ ᱵᱟᱯᱨᱮ᱾ ᱥᱟᱹᱨᱤ ᱜᱮ, ᱱᱩᱠᱤᱱ ᱟᱹᱰᱤ ᱮᱠᱥᱯᱟᱨᱴ ᱦᱚᱲ ᱠᱟᱱᱟ ᱠᱤᱱ᱾ ᱵᱟᱵᱟ ᱨᱮ, ᱮᱠᱥᱯᱟᱨᱴ᱾ ᱦᱟᱹᱠᱩ ᱥᱟᱵ ᱨᱮ ᱟᱹᱰᱤ ᱮᱠᱥᱯᱟᱨᱴ᱾ ᱵᱩᱢᱵᱩᱡ ᱠᱤᱱ ᱥᱟᱵᱮᱫ ᱠᱚᱣᱟ ᱱᱚᱰᱮ᱾ ᱟᱹᱵᱤᱱ ᱫᱚ ᱥᱩᱴᱤᱝ ᱵᱤᱱ ᱦᱮᱡ ᱟᱠᱟᱱᱟ ᱥᱮ ᱵᱩᱢᱵᱩᱡ ᱦᱟᱛᱣᱟ? ᱦᱟᱯᱮ, ᱧᱟᱢ ᱟᱠᱟᱫ ᱠᱚᱣᱟᱞᱤᱧ᱾ ᱱᱤᱛᱚᱜ ᱫᱚ ᱱᱚᱣᱟ ᱥᱤᱱ ᱯᱟᱲᱟᱣ ᱟᱠᱟᱱ ᱛᱟᱹᱞᱤᱧᱟ, ᱵᱩᱢᱵᱩᱡ᱾ ᱱᱚᱣᱟ ᱥᱤᱱ? ᱦᱟᱯᱮ ᱥᱤᱱ᱾ ᱟᱪᱪᱷᱟ᱾ ᱟᱞᱚᱵᱤᱱ ᱰᱤᱥᱴᱟᱵᱟ, ᱥᱤᱱ ᱪᱟᱹᱞᱩ ᱠᱟᱱᱟ, ᱥᱤᱱ᱾ ᱥᱤᱱ ᱪᱟᱹᱞᱩ ᱟᱠᱟᱱᱟ᱾ ᱦᱟᱯᱮ, ᱫᱮᱵᱚᱱ ᱥᱩᱴᱤᱝ ᱧᱚᱜ ᱫᱚ᱾ ᱦᱟᱯᱮ ᱥᱮ ᱠᱟᱹᱴᱤᱡ ᱛᱟᱞᱟᱝ, ᱠᱟᱹᱴᱤᱡ ᱛᱟᱞᱟᱝ᱾ ᱦᱟᱯᱮ ᱥᱮ ᱛᱤᱱᱟᱹᱜ ᱵᱤᱱ ᱥᱟᱵᱮᱫ ᱠᱚᱣᱟ᱾ ᱥᱟᱱᱟᱢ ᱠᱚ ᱱᱩᱠᱤᱱ ᱯᱮ ᱧᱮᱞᱮᱫ ᱠᱤᱱᱟ, ᱵᱩᱢᱵᱩᱡ ᱦᱟᱛᱣᱟ ᱠᱤᱱ ᱪᱷᱩᱴᱟᱹᱣ ᱮᱱᱟ ᱱᱩᱠᱤᱱ᱾ ᱵᱟᱯ ᱨᱮ, ᱯᱟᱹᱛᱭᱟᱹᱣ ᱠᱟᱜ ᱵᱤᱱ, ᱦᱟᱹᱠᱩ ᱥᱟᱵ ᱵᱟᱞᱟ᱾ ᱵᱩᱢᱵᱩᱡ ᱥᱟᱵ ᱠᱩᱲᱤ ᱱᱩᱠᱤᱱ ᱫᱚ᱾ ᱪᱤᱞᱤ ᱪᱚ ᱞᱮᱸᱡᱮᱫ᱾ ᱢᱟ, ᱢᱟ, ᱢᱟ᱾ ᱤᱥ, ᱫᱤᱱ ᱥᱟᱨᱟ ᱜᱮᱵᱤᱱ ᱧᱟᱢ ᱠᱚᱣᱟ, ᱟᱫᱚ ᱵᱷᱟᱹᱵᱤ ᱜᱚᱫᱮᱜ ᱟᱹᱵᱤᱱ ᱵᱟ? ᱦᱟᱯᱮ ᱟᱫᱚ᱾ ᱤᱱᱟᱹ, ᱤᱱᱟᱹ, ᱩᱱᱤ ᱫᱟᱹᱲ ᱠᱮᱜᱼᱟ, ᱫᱟᱹᱲ ᱠᱮᱜᱼᱟ, ᱫᱟᱹᱲ ᱠᱮᱜᱼᱟ᱾ ᱥᱟᱵ ᱠᱟᱫᱮᱭᱟᱹᱧ ᱱᱟ, ᱥᱟᱵ ᱠᱟᱫᱮᱭᱟᱹᱧ ᱱᱟ, ᱥᱟᱵ ᱠᱟᱫᱮᱭᱟᱹᱧ ᱱᱟ, ᱥᱟᱵ ᱠᱟᱫᱮᱭᱟᱹᱧ ᱱᱟ᱾ ᱵᱟᱵᱟ ᱨᱮ, ᱟᱨᱦᱚᱸ ᱢᱤᱫᱴᱮᱱ᱾ ᱥᱟᱹᱨᱤ ᱥᱮ ᱠᱷᱟᱹᱞᱤ? ᱵᱟᱹᱧ ᱯᱟᱹᱛᱭᱟᱹᱜ ᱠᱟᱱᱟ᱾ ᱥᱟᱹᱨᱤ ᱜᱮ? ᱮ ᱵᱟᱵᱟ, ᱩᱱᱟᱹᱜ ᱥᱟᱸᱜᱮ ᱥᱟᱸᱜᱮ᱾ ᱵᱟᱵᱟ ᱨᱮ, ᱦᱟᱹᱠᱩ ᱥᱟᱵ ᱠᱩᱲᱤ᱾ ᱤᱧᱤᱧ ᱞᱟᱹᱭᱮᱜᱼᱟ ᱠᱷᱟᱹᱞᱤ ᱜᱮ ᱪᱮᱫ ᱪᱚᱝ᱾ ᱦᱟᱯᱮ, ᱥᱤᱱ ᱫᱚ ᱡᱟᱦᱟᱸ ᱠᱟᱱ ᱜᱮ, ᱟᱹᱞᱤᱧᱟᱜ, ᱚ, ᱢᱟ, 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 ᱰᱷᱮᱨ ᱧᱚᱜ ᱥᱟᱵ ᱠᱚᱵᱤᱱ, ᱡᱮᱢᱚᱱ ᱩᱛᱩ ᱜᱟᱱᱚᱜ ᱢᱟ᱾ ᱛᱮᱦᱮᱧ ᱵᱩᱢᱵᱩᱡ ᱥᱟᱞᱟᱜ ᱫᱟᱠᱟ ᱵᱚᱱ ᱡᱚᱢᱟ᱾ ᱟᱢᱲᱟ ᱟᱨ ᱵᱩᱢᱵᱩᱡ᱾ ᱦᱳᱭ, ᱟᱢᱲᱟ ᱟᱨ ᱵᱩᱢᱵᱩᱡ ᱟᱹᱰᱤ ᱪᱮᱦᱨᱟ ᱵᱩᱡᱷᱟᱹᱜᱼᱟ᱾ ᱥᱟᱹᱨᱤᱜᱮ ᱥᱟᱱᱟᱢ ᱠᱚ, ᱟᱢᱲᱟ ᱟᱨ ᱵᱩᱢᱵᱩᱡ ᱫᱚ ᱟᱹᱰᱤ ᱪᱮᱦᱨᱟ ᱵᱩᱡᱷᱟᱹᱜᱼᱟ᱾ ᱟᱹᱰᱤ ᱪᱮᱦᱨᱟ᱾ ᱦᱮᱸ, ᱟᱹᱰᱤ ᱪᱮᱦᱨᱟ ᱥᱮ? ᱦᱚᱸ, ᱦᱚᱸ, ᱦᱚᱸ᱾ ᱟᱪᱪᱷᱟ, ᱟᱢᱲᱟ ᱟᱨ ᱵᱩᱢᱵᱩᱡ ᱥᱟᱞᱟᱜ ᱛᱤᱥ ᱫᱟᱠᱟ ᱵᱤᱱ ᱡᱚᱢ ᱠᱟᱜᱼᱟ? ᱵᱟᱥᱠᱮ ᱫᱟᱠᱟ? ᱵᱟᱹᱞᱤᱧ ᱡᱚᱢ ᱟᱠᱟᱜᱼᱟ᱾ ᱦᱮᱸ, ᱵᱟᱹᱵᱤᱱ ᱡᱚᱢ? ᱥᱩᱠᱟᱹ ᱟᱨ ᱵᱤᱞᱟᱹᱛᱤ ᱫᱚᱞᱤᱧ ᱡᱚᱢ ᱟᱠᱟᱜᱼᱟ᱾ ᱟᱪᱪᱷᱟ᱾ ᱠᱤᱱᱛᱩ ᱟᱢᱵᱽᱲᱟ ᱟᱨ ᱵᱩᱢᱵᱩᱡ ᱵᱟᱹᱞᱤᱧ ᱡᱚᱢ ᱟᱠᱟᱫᱼᱟ᱾ ᱢᱤᱫ ᱫᱷᱟᱣ ᱡᱩᱫᱤ ᱵᱤᱱ ᱡᱚᱢ ᱵᱤᱰᱟᱹᱣᱟ, ᱵᱟᱯ, ᱩᱞᱤ ᱫᱟᱜ ᱠᱚ ᱵᱷᱟᱨᱟᱲ ᱜᱚᱫᱚᱜ ᱠᱟᱱ ᱛᱟᱹᱞᱤᱧᱟ᱾ ᱦᱟᱯᱮ, ᱦᱮᱸ? ᱩᱞᱤ ᱫᱟᱜ ᱠᱚᱞᱤᱧ ᱩᱫᱩᱜ ᱩᱛᱟᱹᱨ ᱠᱮᱫᱟ᱾ ᱪᱮᱞᱮ ᱧᱟᱢᱚᱜ ᱠᱟᱱᱟ ᱠᱚ ᱪᱚ? ᱦᱮᱸ? ᱧᱟᱢ ᱟᱠᱟᱱᱟ? ᱮ ᱵᱟᱯᱟ, ᱮ ᱵᱟᱯᱟ, ᱮ ᱵᱟᱯᱟ᱾ ᱮ ᱵᱟᱯᱟ, ᱮ ᱵᱟᱯᱟ᱾ ᱧᱟᱢ ᱟᱠᱟᱱᱟ? ᱦᱚᱸ, ᱦᱚᱸ, ᱧᱟᱢ ᱟᱠᱟᱱᱟ᱾ ᱢᱟᱥᱮ, ᱢᱟᱥᱮ, ᱢᱟᱥᱮ᱾ ᱱᱩᱠᱩ, ᱱᱩᱠᱩ᱾ ᱦᱮᱸ? ᱱᱚᱜᱼᱚᱭ, ᱱᱚᱜᱼᱚᱭ᱾ ᱱᱚᱜᱼᱚᱭ᱾ ᱮ ᱵᱟᱵᱟ, ᱥᱟᱹᱨᱤ ᱜᱮ? ᱱᱚᱜᱼᱚᱭ᱾ ᱦᱚᱸ᱾ ᱴᱷᱤᱠ ᱠᱟᱛᱷᱟ, ᱴᱷᱤᱠ ᱠᱟᱛᱷᱟ᱾ ᱵᱟᱵᱟ, ᱟᱹᱰᱤ ᱜᱟᱱ ᱠᱚ ᱧᱟᱢᱚᱜ ᱠᱟᱱᱟ᱾ ᱢᱮᱱᱟᱜ ᱠᱚᱣᱟ? ᱥᱟᱵ ᱢᱮ, ᱥᱟᱵ ᱢᱮ᱾ ᱵᱩᱢᱵᱩᱡ ᱥᱟᱵ ᱜᱮ ᱛᱟᱵᱚᱱ ᱥᱩᱴᱤᱝ ᱥᱮ ᱛᱮᱦᱮᱧ ᱫᱚ ᱪᱮᱛᱟ ᱚᱱᱠᱟᱧ ᱵᱩᱡᱷᱟᱹᱣ ᱜᱚᱫ ᱠᱮᱫᱼᱟ᱾ ᱦᱮᱸ? ᱦᱳᱭ᱾ ᱢᱟ, ᱢᱟ, ᱞᱚᱜᱚᱱ ᱥᱟᱵ ᱦᱩᱭ ᱠᱚᱯᱮ, ᱢᱟ, ᱞᱚᱜᱚᱱ ᱤᱫᱤ ᱠᱟᱛᱮᱫ ᱩᱛᱩ ᱦᱩᱭᱩᱜᱼᱟ᱾ ᱥᱟᱱᱟᱢ ᱠᱚ ᱟᱞᱮᱨᱮᱱ ᱴᱤᱢ ᱱᱤᱛᱚᱜ ᱵᱩᱢᱵᱩᱡ ᱥᱟᱵ ᱨᱮᱠᱚ ᱵᱟᱹᱭ ᱟᱠᱟᱱᱟ, ᱢᱮᱱᱫᱚ ᱯᱩᱨᱟᱹ ᱠᱚ ᱵᱤᱡᱤ ᱪᱟᱵᱟ ᱟᱠᱟᱱᱟ᱾ ᱤᱧ ᱫᱚ ᱢᱟᱲᱟᱝ ᱦᱮᱡ ᱟᱠᱟᱱᱟᱹᱧ, ᱱᱟᱛᱮ ᱵᱟᱹᱫᱽ ᱥᱮᱱᱤᱧ ᱨᱟᱠᱟᱵ ᱦᱮᱡ ᱮᱱᱟ᱾ ᱩᱱᱠᱩ ᱵᱩᱢᱵᱩᱡ ᱠᱚ ᱥᱟᱵᱮᱫ ᱠᱚᱣᱟ, ᱱᱤᱛᱚᱜ ᱵᱟᱠᱚ ᱦᱤᱡᱩᱜ ᱠᱟᱱᱟ, ᱪᱮᱫᱟᱜ ᱥᱮ ᱯᱩᱨᱟᱹ ᱠᱚ ᱵᱤᱡᱤ ᱟᱠᱟᱱᱟ, ᱛᱤᱥ ᱨᱮᱦᱚᱸ ᱵᱟᱠᱚ ᱥᱟᱵ ᱞᱮᱫ ᱠᱚᱣᱟ᱾ ᱡᱚᱠᱷᱚᱱ ᱯᱷᱟᱥᱴ ᱴᱟᱭᱤᱢ ᱠᱚ ᱥᱟᱵᱮᱫ ᱠᱚᱣᱟ, ᱠᱟᱹᱴᱤᱡ ᱦᱟᱦᱟᱲᱟ ᱧᱚᱜ ᱠᱚ ᱵᱩᱡᱷᱟᱹᱣᱮᱫ ᱠᱚᱣᱟ᱾ ᱡᱟᱦᱟᱸ ᱵᱟᱲᱟᱭᱚᱜ ᱠᱟᱱᱟ, ᱛᱮᱦᱮᱧ ᱫᱚ ᱦᱟᱸᱜ ᱵᱩᱢᱵᱩᱡ ᱤᱫᱤ ᱠᱟᱛᱮᱫ ᱟᱢᱲᱟ ᱥᱟᱞᱟᱜ ᱦᱟᱸᱜ ᱩᱛᱩ ᱦᱩᱭᱩᱜ ᱜᱮᱭᱟ ᱟᱨ ᱵᱟᱥᱠᱮ ᱫᱟᱠᱟ ᱫᱚ ᱦᱟᱸᱜ ᱡᱚᱢ ᱦᱩᱭᱩᱜ ᱜᱮᱭᱟ᱾ ᱴᱷᱤᱠ ᱜᱮᱭᱟ, ᱛᱤᱱᱟᱹᱜ ᱥᱟᱺᱜᱤᱧ ᱱᱟᱠᱚ ᱩᱱᱠᱩ ᱠᱟᱹᱴᱤᱡ ᱵᱚᱱ ᱧᱮᱞ ᱧᱚᱜ ᱠᱚᱣᱟ᱾ ᱥᱟᱱᱟᱢ ᱠᱚ ᱱᱩᱠᱩ ᱯᱮ ᱧᱮᱞ ᱫᱟᱲᱮᱭᱟᱠᱚ ᱠᱟᱱᱟ, ᱱᱤᱛᱚᱜ ᱠᱚ ᱦᱤᱡᱩᱜ ᱠᱟᱱᱟ ᱱᱤᱛ ᱮᱱᱟ, ᱢᱮᱱᱫᱚ 1 ᱜᱷᱚᱱᱴᱟ ᱜᱟᱱ ᱠᱚ ᱥᱟᱵ ᱠᱮᱫ ᱠᱚᱣᱟ᱾ ᱚᱠᱟ ᱥᱮᱱ ᱯᱮ ᱯᱟᱨᱚᱢ ᱪᱟᱞᱟᱜ ᱠᱟᱱᱟ? ᱦᱮᱸ? ᱚᱠᱟ ᱥᱮᱱ ᱯᱮ ᱪᱟᱞᱟᱜ ᱠᱟᱱᱟ? ᱥᱟᱵ ᱦᱩᱭ ᱠᱮᱫ ᱠᱚᱣᱟᱞᱮ᱾ ᱥᱟᱵ ᱦᱩᱭ? ᱦᱚᱸ᱾ ᱦᱮᱸ? ᱥᱟᱵ ᱦᱩᱭ ᱠᱮᱫ ᱠᱚᱣᱟᱞᱮ᱾ ᱥᱟᱵ ᱦᱩᱭ? ᱱᱤᱛᱚᱜ ᱫᱚ ᱩᱛᱩ ᱞᱮ ᱪᱚᱸᱫᱟ ᱢᱤᱫ ᱩᱛᱩ ᱠᱚ ᱦᱩᱭᱩᱜᱼᱟ ᱛᱚ? ᱟᱨ ᱫᱟᱠᱟ ᱞᱮ ᱡᱚᱢᱟ᱾ ᱢᱤᱫ ᱩᱛᱩ? ᱮ ᱵᱟᱯ ᱨᱮ᱾ ᱯᱩᱨᱟᱹ ᱢᱤᱫ ᱩᱛᱩ᱾ ᱤᱥ᱾ ᱪᱚᱞᱚ ᱵᱚᱱ᱾ ᱤᱧᱤᱧ ᱩᱛᱩᱭᱟ ᱟᱨ ᱡᱚᱛᱚ ᱦᱚᱲ ᱵᱚ ᱡᱚᱢᱟ᱾ ᱦᱳ, ᱦᱳ᱾ ᱥᱟᱱᱟᱢ ᱠᱚ ᱱᱤᱛᱚᱜ ᱱᱩᱠᱩ ᱯᱮ ᱧᱮᱞ ᱫᱟᱲᱮᱭᱟᱠᱚ ᱠᱟᱱᱟ, ᱢᱟᱱᱮ ᱛᱮᱦᱮᱧ ᱫᱚ ᱩᱛᱩ ᱯᱟᱸᱡᱟ ᱨᱮᱜᱮ ᱱᱩᱠᱤᱱ ᱢᱟᱹᱠᱤᱱ ᱛᱟᱦᱮᱱ ᱫᱚ᱾ ᱪᱮᱫ ᱱᱤᱛᱚᱜ ᱫᱚ ᱪᱮᱫ ᱦᱟᱸᱜ ᱵᱤᱱ ᱯᱟᱸᱡᱟᱭᱮᱫ ᱠᱚᱣᱟ? ᱦᱮᱸ? ᱪᱮᱫ? ᱜᱚᱸᱜᱷᱟ, ᱜᱚᱸᱜᱷᱟ᱾ ᱜᱚᱸᱜᱷᱟ? ᱦᱮᱸ᱾ ᱵᱟᱯ ᱨᱮ, ᱧᱟᱢᱚᱜ ᱠᱟᱱᱟ ᱠᱚ? ᱦᱳᱭ, ᱦᱳᱭ᱾ ᱦᱮᱸ? ᱦᱳᱭ, ᱧᱟᱢᱚᱜ᱾ ᱢᱤᱫᱴᱟᱝ ᱵᱟᱨᱭᱟ᱾ ᱢᱤᱫᱴᱟᱝ ᱵᱟᱨᱭᱟ? ᱦᱳᱭ᱾ ᱟᱨ ᱵᱩᱢᱵᱩᱡ ᱛᱮ ᱵᱟᱹᱵᱤᱱ ᱥᱟᱴᱟᱣ ᱞᱮᱱᱟ? ᱵᱩᱢᱵᱩᱡ ᱫᱚ ᱩᱱᱠᱩ ᱫᱚ ᱟᱢᱲᱟ ᱥᱟᱞᱟᱜ᱾ ᱚ, ᱟᱨ ᱜᱚᱸᱜᱷᱟ ᱫᱚ? ᱜᱚᱸᱜᱷᱟ ᱫᱚ ᱩᱱᱠᱩ ᱫᱚ ᱤᱭᱟᱹ, ᱡᱚᱡᱚ ᱥᱟᱞᱟᱜ᱾ ᱡᱚᱡᱚ ᱥᱟᱞᱟᱜ᱾ ᱮ ᱵᱟᱵᱟ, ᱵᱩᱢᱵᱩᱡ ᱫᱚ ᱟᱢᱲᱟ ᱥᱟᱞᱟᱜ, ᱜᱚᱸᱜᱷᱟ ᱫᱚ ᱡᱚᱡᱚ ᱥᱟᱞᱟᱜ᱾ ᱦᱮᱸ? ᱡᱚᱡᱚ ᱥᱟᱞᱟᱜ᱾ ᱵᱟᱵᱟ ᱨᱮ, ᱛᱮᱦᱮᱧ ᱜᱮ ᱡᱷᱚᱛᱚ ᱢᱤᱫ ᱫᱤᱱ ᱨᱮ ᱥᱮ ᱜᱟᱯᱟ ᱟᱨᱦᱚᱸ? ᱜᱟᱯᱟ᱾ ᱜᱟᱯᱟ ᱵᱟᱠᱷᱨᱟ ᱠᱚ᱾ ᱦᱮᱸ? ᱟᱫᱚ ᱢᱤᱫ ᱫᱤᱱ ᱨᱮᱫᱚ ᱡᱚᱢ ᱫᱚ ᱵᱟᱝ ᱜᱟᱱᱚᱜᱼᱟ, ᱡᱚᱡᱚ, ᱡᱚᱡᱚ ᱫᱚ᱾ ᱱᱚᱛᱮ ᱨᱮ ᱟᱫᱚ ᱞᱳᱠᱮᱥᱚᱱ ᱵᱟᱝ ᱫᱚᱦᱚ ᱦᱩᱭᱩᱜᱼᱟ, ᱟᱵᱚ ᱥᱤᱫᱷᱟᱹ ᱵᱚᱱ ᱪᱟᱞᱟᱜᱼᱟ ᱦᱟᱱᱛᱮ, ᱱᱚᱛᱮ ᱨᱮ ᱵᱟᱝ ᱫᱚᱦᱚ ᱦᱩᱭᱩᱜᱼᱟ᱾ ᱚᱠᱟ ᱥᱮᱱ? ᱱᱚᱛᱮ ᱨᱮ ᱫᱚᱦᱚ ᱞᱮᱠᱷᱟᱱ ᱦᱟᱱᱮ ᱩᱛᱩ ᱵᱤᱱ ᱯᱟᱸᱡᱟᱭᱟ, ᱱᱟᱰᱮ ᱜᱚᱝᱜᱷᱟ ᱵᱤᱱ ᱧᱟᱢ ᱠᱮᱫ ᱠᱚᱣᱟ, ᱦᱟᱸᱰᱮ ᱵᱩᱸᱵᱩᱡ ᱵᱤᱱ ᱧᱟᱢ ᱠᱮᱫ ᱠᱚᱣᱟ᱾ ᱱᱩᱠᱤᱱ ᱫᱟᱨᱟᱭ ᱛᱮᱫᱚ ᱵᱟᱭ ᱜᱟᱱᱚᱜᱼᱟ ᱟᱫᱚ᱾ ᱵᱟᱭ ᱜᱟᱱᱚᱜᱼᱟ᱾ ᱜᱮᱯ ᱱᱟᱥᱮᱱᱟᱜ ᱮᱢ ᱠᱷᱟᱱ ᱜᱮ ᱮᱴᱠᱮᱴᱚᱬᱮ᱾ ᱮᱴᱠᱮᱴᱚᱬᱮ ᱱᱚᱜᱼᱚᱭ ᱯᱩᱨᱟᱹ ᱚᱸᱰᱮ ᱦᱟᱹᱠᱩ ᱠᱤᱱ ᱥᱟᱵ ᱠᱮᱫ ᱠᱚᱣᱟ, ᱱᱚᱰᱮ ᱟᱨᱦᱚᱸ ᱱᱤᱛᱚᱜ ᱜᱚᱝᱜᱷᱟ᱾ ᱱᱚᱛᱮᱱᱟᱜ ᱥᱤᱱ ᱜᱮ ᱡᱟᱹᱥᱛᱤ ᱫᱚ ᱫᱚᱦᱚᱭ ᱢᱮ᱾ ᱱᱚᱛᱮᱱᱟᱜ ᱜᱮ᱾ ᱩᱛᱩ ᱡᱩᱫᱤ ᱵᱟᱹᱵᱤᱱ ᱚᱵᱷᱟᱵᱚᱜᱼᱟ, ᱮᱱᱠᱷᱟᱱ ᱫᱚ ᱱᱚᱛᱮᱱᱟᱜ ᱥᱤᱱ ᱫᱚᱦᱚᱭ ᱵᱤᱱ᱾ ᱟᱨ ᱡᱩᱫᱤ ᱞᱤᱧ ᱚᱵᱷᱟᱵᱚᱜᱼᱟ? ᱛᱚᱵᱮ ᱫᱚ ᱦᱟᱱᱛᱮᱱᱟᱜ᱾ ᱚ ᱦᱚᱸ, ᱚᱱᱠᱟ ᱠᱟᱛᱷᱟ᱾ ᱦᱳᱭ᱾ ᱵᱟᱯ ᱨᱮ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱞᱮᱭᱟ, ᱱᱚᱣᱟ ᱫᱚ ᱟᱞᱮᱭᱟᱜ ᱵᱟᱹᱫᱽ ᱠᱟᱱᱟ᱾ ᱟᱞᱮᱭᱟᱜ ᱵᱟᱹᱫᱽ ᱨᱮ ᱱᱚᱜᱼᱚᱭ ᱦᱟᱸᱜ ᱦᱩᱲᱩ ᱵᱤᱞᱤ ᱤᱫᱤᱭᱮᱱᱟ᱾ ᱢᱚᱴᱟᱢᱩᱴᱤ ᱱᱚᱣᱟ ᱫᱚ ᱦᱟᱹᱛᱤ ᱡᱚᱢ ᱥᱟᱨᱮᱡ ᱵᱟᱹᱫᱽ ᱠᱟᱱ ᱛᱟᱞᱮᱭᱟ᱾ ᱦᱳᱭ, ᱦᱳᱭ᱾ ᱢᱮᱱᱫᱚ ᱦᱩᱲᱩ ᱫᱚ ᱦᱟᱸᱜ ᱦᱟᱹᱛᱤ ᱠᱚ ᱡᱚᱢ ᱞᱮᱜᱼᱟ᱾ ᱱᱚᱣᱟ ᱵᱟᱹᱫᱽ ᱨᱮᱱᱟᱜ ᱦᱩᱲᱩ ᱜᱮ ᱦᱟᱹᱛᱤ ᱠᱚ ᱡᱚᱢ ᱞᱮᱜᱼᱟ᱾ ᱟᱨ ᱡᱟᱦᱟᱸ ᱜᱮ ᱦᱟᱸᱜ ᱥᱟᱨᱮᱡ ᱟᱠᱟᱱᱟ, ᱱᱚᱜᱼᱚᱭ ᱱᱚᱝᱠᱟ ᱛᱮᱠᱚ ᱛᱟᱲᱟᱢ ᱤᱫᱤ ᱞᱮᱜᱼᱟ᱾ ᱱᱚᱜᱼᱚᱭ ᱜᱮᱯ, ᱱᱚᱜᱼᱚᱭ ᱜᱮᱯ, ᱱᱚᱜᱼᱚᱭ ᱡᱮ ᱜᱮᱯ ᱡᱟᱦᱟᱸ ᱜᱮ ᱧᱮᱞᱚᱜ ᱠᱟᱱᱟ, ᱟᱨ ᱡᱟᱦᱟᱸ ᱜᱮ ᱥᱟᱨᱮᱡ ᱟᱠᱟᱱᱟ, ᱚᱱᱟ ᱦᱟᱸᱜ ᱞᱮ ᱡᱚᱢᱟ᱾ ᱥᱟᱱᱟᱢ ᱠᱚ, ᱯᱷᱟᱭᱱᱟᱞᱤ ᱱᱤᱛᱚᱜ ᱫᱚ ᱦᱟᱸᱜ ᱥᱩᱴᱤᱝ ᱠᱚ ᱪᱟᱵᱟ ᱠᱟᱛᱮ ᱞᱮ ᱦᱮᱡ ᱟᱠᱟᱱᱟ᱾ ᱦᱳᱭ᱾ ᱟᱨ ᱛᱮᱦᱮᱧ ᱢᱚᱴᱟᱢᱩᱴᱤ ᱦᱟᱸᱜ ᱥᱩᱴᱤᱝ ᱦᱩᱭᱮᱱ ᱜᱮᱭᱟ᱾ ᱟᱨ ᱵᱷᱟᱹᱜᱤ ᱯᱮ ᱵᱩᱡᱷᱟᱹᱣᱟ ᱢᱮᱱᱛᱮ ᱞᱮ ᱟᱥᱟᱭᱮᱫᱼᱟ᱾ ᱟᱹᱰᱤ ᱵᱮᱥᱟᱜ ᱢᱤᱫᱴᱮᱱ ᱞᱮ ᱥᱩᱴᱤᱝ ᱠᱟᱜᱼᱟ᱾ ᱜᱟᱯᱟ ᱠᱚᱥᱮᱱ ᱟᱲᱟᱜ ᱦᱩᱭᱩᱜᱼᱟ, ᱵᱟᱠᱷᱟᱡ ᱢᱮᱭᱟᱝ ᱠᱚᱥᱮᱱ ᱧᱮᱞᱟᱵᱚᱱ ᱦᱟᱸᱜ᱾ ᱦᱮᱸ᱾ ᱟᱨ ᱛᱮᱦᱮᱧ ᱯᱮ ᱧᱮᱞ ᱠᱮᱜᱼᱟ ᱡᱟᱦᱟᱸ ᱞᱮᱠᱟ ᱨᱚᱠᱚᱡ ᱞᱮ ᱥᱟᱵ, ᱨᱚᱠᱚᱡ ᱫᱚ ᱵᱟᱝ, ᱪᱤᱞᱤ ᱵᱚᱱ ᱵᱩᱢᱵᱩᱡ, ᱵᱩᱢᱵᱩᱡ᱾ ᱵᱩᱢᱵᱩᱡ᱾ ᱵᱩᱢᱵᱩᱡ ᱞᱮ ᱥᱟᱵ ᱠᱮᱫ ᱠᱚᱣᱟ, ᱦᱮᱸ᱾ ᱤᱱᱟᱹ ᱛᱟᱭᱚᱢ ᱟᱨᱦᱚᱸ ᱪᱤᱞᱤ? ᱜᱚᱝᱜᱷᱟ᱾ ᱜᱚᱝᱜᱷᱟ᱾ ᱜᱚᱝᱜᱷᱟ, ᱦᱮᱸ᱾ ᱦᱳᱭ᱾ ᱛᱟᱯᱚᱨᱮ ᱠᱤᱫᱤᱧ, ᱦᱮᱸ᱾ ᱠᱤᱫᱤᱧ ᱫᱚ ᱵᱟᱝ᱾ ᱠᱤᱫᱤᱧ ᱫᱚ ᱵᱟᱝ᱾ ᱠᱤᱫᱤᱧ ᱫᱚ ᱵᱟᱝ᱾ ᱟᱢ ᱜᱮᱢ ᱥᱟᱵ ᱟᱠᱟᱫ ᱠᱚ ᱠᱷᱟᱱ ᱞᱟᱹᱭ ᱢᱮ᱾ ᱦᱳᱭ᱾ ᱠᱤᱫᱤᱧ ᱫᱚ ᱵᱟᱝᱟ, ᱠᱟᱴᱠᱚᱢ, ᱦᱮᱸ᱾ ᱵᱟᱝᱟ ᱛᱚ ᱠᱟᱴᱠᱚᱢ᱾ ᱵᱟᱝᱟ, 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 ᱠᱟᱴᱠᱚᱢ ᱫᱚ ᱵᱟᱝ᱾ ᱟᱲᱟᱜ ᱞᱮ ᱥᱤᱫ ᱟᱠᱟᱫ, ᱟᱲᱟᱜ, ᱟᱲᱟᱜ᱾ ᱟᱲᱟᱜ ᱞᱮ ᱥᱤᱫ ᱠᱟᱜᱼᱟ, ᱚᱱᱟ ᱫᱚ ᱵᱟᱞᱮ ᱫᱟᱠᱟ ᱟᱠᱟᱫᱼᱟ, ᱟᱲᱟᱜ, ᱦᱮᱸ᱾ ᱛᱟᱯᱚᱨᱮ ᱠᱮᱱᱰᱨᱚᱝ ᱪᱮᱫ ᱪᱚᱝ᱾ ᱮᱴᱟᱜᱟᱜ ᱠᱚᱧ ᱞᱟᱹᱭᱮᱜᱼᱟ ᱤᱧ ᱫᱚ᱾ ᱠᱮᱱᱰᱨᱚᱝ ᱠᱚᱦᱚᱸ ᱵᱟᱝᱟ᱾ ᱠᱮᱱᱰᱨᱚᱝ ᱫᱚ ᱵᱟᱝᱟ᱾ ᱵᱟᱝᱟ, ᱵᱟᱝᱟ᱾ ᱤᱪᱟᱹᱜ ᱦᱟᱹᱠᱩ ᱵᱚᱱ ᱥᱟᱵ ᱞᱮᱫ ᱠᱚᱣᱟ᱾ ᱦᱳᱭ, ᱤᱪᱟᱹᱜ ᱦᱟᱹᱠᱩ᱾ ᱤᱪᱟᱹᱜ ᱥᱟᱵ᱾ ᱦᱳᱭ, ᱦᱳᱭ, ᱤᱪᱟᱹᱜ ᱦᱟᱹᱠᱩ᱾ ᱵᱩᱢᱵᱩᱡ ᱥᱟᱶ ᱛᱮᱜᱮ ᱤᱪᱟᱹᱜ ᱦᱟᱹᱠᱩ ᱤᱪᱟᱹᱜ ᱞᱮ ᱥᱟᱵ ᱞᱮᱫ ᱠᱚᱣᱟ ᱛᱤᱱᱟᱹᱜ ᱜᱟᱱ᱾ ᱟᱨ ᱤᱱᱟᱹ ᱯᱚᱨᱮ ᱜᱚᱝᱜᱷᱟ, ᱤᱱᱟᱹ ᱯᱚᱨᱮ ᱦᱟᱸᱜ ᱟᱲᱟᱜ ᱠᱚ, ᱱᱮᱜᱼᱮ ᱱᱤᱭᱟᱹ ᱠᱚ ᱠᱤᱪᱷᱩ᱾ ᱟᱨ ᱪᱮᱫ ᱠᱚ ᱥᱟᱞᱟᱜ ᱞᱮ ᱩᱛᱩᱭᱟ, ᱦᱳᱭ᱾ ᱱᱚᱣᱟ ᱞᱮ ᱞᱟᱹᱭ ᱠᱟᱜ ᱦᱳᱭ᱾ ᱦᱳᱭ᱾ ᱟᱨ ᱢᱚᱴᱟᱢᱩᱴᱤ ᱥᱩᱴᱤᱝ ᱥᱟᱞᱟᱜ ᱛᱮ ᱚᱱᱟ ᱠᱚ ᱦᱟᱸᱜ ᱫᱚᱞᱮ ᱠᱟᱹᱢᱤ ᱛᱟᱨᱟ ᱠᱮᱜᱼᱟ᱾ ᱦᱳᱭ, ᱦᱳᱭ᱾ ᱮᱱᱟᱝᱟᱜ ᱵᱮᱯᱟᱨ ᱠᱟᱱᱟ, ᱚᱱᱟ ᱫᱚ ᱫᱤᱱ ᱵᱮᱲᱟ ᱨᱮᱱᱟᱜ ᱵᱮᱯᱟᱨ᱾ ᱦᱳᱭ᱾ ᱟᱨ ᱱᱤᱛ ᱫᱚ ᱱᱚᱣᱟ ᱫᱚ ᱦᱟᱸᱜ ᱢᱩᱪᱟᱹᱫ ᱞᱟᱹᱜᱤᱫ ᱟᱞᱮ ᱱᱚᱛᱮ ᱨᱮ᱾ ᱦᱳᱭ᱾ ᱚᱱᱟ ᱠᱷᱟᱹᱛᱤᱨ ᱞᱮ ᱞᱟᱹᱭ ᱥᱚᱫᱚᱨ ᱟᱯᱮ ᱠᱟᱱᱟ ᱡᱮ ᱪᱮᱫ ᱠᱚ ᱦᱟᱸᱜ ᱞᱮ ᱪᱷᱤᱸᱰᱟᱹᱣ ᱠᱮᱜᱼᱟ ᱛᱮᱦᱮᱧ ᱠᱟᱹᱢᱤ᱾ ᱟᱨ ᱛᱮᱦᱮᱧᱟᱜ ᱠᱚᱢᱮᱱᱴ ᱫᱚ ᱦᱟᱸᱜ ᱵᱷᱟᱹᱜᱤ ᱧᱚᱜ ᱦᱩᱭ ᱟᱠᱟᱱᱟ ᱢᱮᱱᱛᱮ ᱞᱮ ᱟᱥᱟᱭᱟ᱾ ᱟᱹᱰᱤ ᱵᱷᱟᱹᱜᱤ᱾ ᱟᱨ ᱜᱟᱯᱟ ᱦᱟᱸᱜ ᱧᱮᱞ ᱛᱟᱵᱚᱱ ᱯᱮ, ᱟᱨ ᱠᱚᱢᱮᱱᱴ ᱛᱟᱵᱚᱱ ᱯᱮ᱾ ᱠᱚᱢᱮᱱᱴ ᱛᱟᱵᱚᱱ ᱯᱮ᱾ ᱥᱮ ᱪᱮᱫ? ᱴᱷᱤᱠ ᱜᱮᱭᱟ ᱛᱚᱵᱮ, ᱟᱨ ᱛᱮᱦᱮᱧ ᱢᱟ ᱦᱟᱸᱜ ᱧᱩᱛ ᱤᱫᱤᱭᱮᱱᱟ, ᱦᱟᱱᱛᱮ ᱯᱟᱹᱪᱷᱞᱟᱹ ᱥᱮᱫ ᱫᱚ ᱯᱩᱨᱟᱹ ᱧᱩᱛ ᱜᱮ ᱧᱮᱞᱚᱜ ᱠᱟᱱᱟ᱾ ᱧᱩᱛ, ᱧᱩᱛ, ᱧᱩᱛ ᱮᱱᱟ᱾ ᱦᱮᱸ, ᱧᱩᱛ ᱤᱫᱤᱭᱮᱱᱟ᱾ ᱟᱨ ᱵᱟᱹᱲᱛᱤ ᱵᱟᱞᱮ ᱞᱟᱹᱭᱟ, ᱟᱨ ᱪᱮᱫ ᱞᱟᱹᱭ ᱨᱮᱱᱟᱜ ᱢᱮᱱᱟᱜ ᱠᱷᱟᱱ ᱫᱚ ᱢᱟᱥᱮ ᱞᱟᱹᱭ ᱯᱮ᱾ ᱟᱨ ᱪᱮᱫ ᱞᱟᱹᱭᱟ? ᱪᱮᱫ, ᱵᱟᱝᱟ, ᱟᱨ ᱪᱮᱫ? ᱤᱭᱟᱹ, ᱵᱩᱢᱵᱩᱡ ᱟᱨ ᱟᱢᱲᱟ ᱩᱛᱩ ᱯᱮ ᱡᱚᱢ ᱟᱠᱟᱫᱼᱟ ᱥᱮ ᱵᱟᱝᱟ? ᱟᱪᱪᱷᱟ᱾ ᱡᱩᱫᱤ ᱡᱚᱢ ᱟᱠᱟᱫᱼᱟ ᱯᱮ, ᱟᱨ ᱪᱮᱫ ᱞᱮᱠᱟ ᱴᱮᱥᱴ ᱜᱮᱭᱟ, ᱚᱱᱟ ᱠᱚᱢᱮᱱᱴ ᱠᱟᱛᱮ ᱟᱞᱮ ᱞᱟᱹᱭ ᱟᱞᱮ ᱯᱮ, ᱪᱮᱫᱟᱜ ᱥᱮ ᱟᱨ ᱚᱠᱟ ᱥᱮᱫ ᱨᱮ, ᱟᱨ ᱚᱠᱟ ᱥᱮᱫ ᱨᱮ ᱡᱮ ᱱᱮᱯᱟᱞ, ᱟᱥᱟᱢ, ᱚᱱᱛᱮ ᱨᱮᱱ ᱠᱚ ᱥᱟᱱᱛᱟᱲ ᱟᱨ ᱵᱟᱝ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱯᱚᱱᱚᱛ, ᱜᱚᱴᱟ ᱨᱮᱱ ᱡᱟᱦᱟᱸ ᱛᱤᱱᱟᱹᱜ ᱜᱮ ᱵᱩᱢᱵᱩᱡ ᱠᱚᱯᱮ ᱥᱟᱵᱮᱫ ᱠᱚᱣᱟ ᱥᱮ ᱵᱟᱝᱟ, ᱡᱚᱢᱮᱫ ᱠᱚᱣᱟ ᱯᱮ ᱥᱮ ᱵᱟᱝᱟ, ᱥᱮ ᱟᱨᱦᱚᱸ ᱧᱩᱛᱩᱢ ᱯᱮ ᱵᱟᱲᱟᱭᱟ ᱥᱮ ᱵᱟᱝᱟ ᱡᱮ ᱵᱩᱢᱵᱩᱡ ᱫᱚ? ᱵᱩᱢᱵᱩᱡ ᱫᱚ ᱪᱮᱫ ᱞᱮᱠᱟᱱ ᱠᱚ ᱠᱟᱱᱟ? ᱚᱱᱟ ᱞᱮ ᱧᱮᱞ ᱦᱚᱪᱚ ᱠᱮᱫ ᱯᱮᱭᱟ᱾ ᱦᱳᱭ᱾ ᱥᱮ ᱵᱟᱝ? ᱠᱮᱢᱨᱟ ᱨᱮᱞᱮ ᱫᱮᱠᱷᱟᱣ ᱟᱠᱟᱫ ᱯᱮᱭᱟ ᱡᱮ ᱱᱚᱜᱼᱚᱭ ᱱᱚᱝᱠᱟᱱ ᱠᱚ ᱫᱚ ᱟᱞᱮ ᱫᱚ ᱦᱟᱸᱜ ᱵᱩᱢᱵᱩᱡ, ᱟᱯᱮ ᱫᱚ ᱪᱤᱞᱤ ᱯᱮ ᱢᱮᱛᱟ ᱠᱚ ᱠᱟᱱᱟ? ᱚᱱᱟ ᱫᱚ ᱦᱟᱸᱜ ᱵᱟᱞᱮ ᱵᱟᱲᱟᱭᱟ᱾ ᱦᱳᱭ᱾ ᱟᱨ ᱜᱚᱝᱜᱷᱟ ᱢᱟ ᱦᱟᱸᱜ ᱵᱟᱹᱫᱽ ᱠᱚᱨᱮ ᱠᱚ ᱧᱟᱢᱚᱜᱼᱟ, ᱚᱱᱟ ᱦᱚᱸ ᱟᱯᱮ ᱫᱚ ᱪᱤᱞᱤ ᱯᱮ ᱢᱮᱛᱟ ᱠᱚ ᱠᱟᱱᱟ, ᱚᱱᱟ ᱵᱟᱞᱮ ᱵᱟᱲᱟᱭᱟ᱾ ᱦᱳᱭ᱾ ᱥᱤᱭᱳᱨ ᱵᱟᱹᱱᱩᱜ ᱞᱮᱭᱟ᱾ ᱢᱮᱱᱠᱷᱟᱱ ᱯᱟᱠᱟ ᱯᱟᱠᱤ ᱨᱮᱱ ᱵᱮᱝᱜᱚᱞ, ᱡᱷᱟᱲᱠᱷᱚᱸᱰ ᱠᱚᱨᱮᱱ ᱫᱚ ᱦᱟᱸᱜ ᱜᱚᱝᱜᱷᱟ ᱵᱩᱢᱵᱩᱡ ᱠᱚᱜᱮ ᱞᱮ ᱢᱮᱛᱟ ᱠᱚᱣᱟ᱾ ᱦᱳᱭ, ᱦᱳᱭ᱾ ᱟᱨ ᱵᱷᱤᱛᱤᱨ ᱧᱚᱜ ᱩᱱᱠᱩ ᱵᱤᱦᱟᱨ ᱯᱟᱥᱴᱟ ᱠᱚᱨᱮᱱ ᱪᱮᱫ ᱠᱚ ᱢᱮᱱᱟ, ᱚᱱᱟ ᱢᱟ ᱦᱟᱸᱜ ᱵᱟᱞᱮ ᱵᱟᱲᱟᱭᱟ᱾ ᱴᱷᱤᱠ ᱜᱮᱭᱟ ᱛᱚᱵᱮ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱯᱮ ᱧᱮᱯᱮᱞᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾